ᱛᱩᱭᱩ ᱴᱚᱞᱟ ᱨᱮᱜᱮ ᱱᱩᱭᱟᱜ ᱱᱟᱹᱭᱦᱟᱹᱨ ᱠᱟᱱ ᱛᱟᱭᱟ᱾ ᱟᱨ ᱚᱸᱰᱮᱱᱤᱡ ᱠᱟᱱ ᱛᱟᱭ ᱜᱮᱭᱟ ᱱᱩᱭ ᱨᱮᱱ ᱵᱟᱹᱦᱩ ᱠᱩᱲᱤ᱾ ᱟᱨ ᱡᱟᱦᱟᱸ ᱫᱚ 13 ᱛᱟᱹᱨᱤᱠᱷ ᱩᱱᱤ ᱚᱲᱟᱜ ᱠᱷᱚᱱ ᱮ ᱩᱰᱩᱠ ᱟᱠᱟᱱᱟ ᱦᱟᱸᱰᱮ ᱰᱩᱢᱟᱱᱪᱟᱹᱠ ᱢᱮᱱᱛᱮ, ᱢᱮᱱᱠᱷᱟᱱ ᱱᱤᱛᱚᱜ ᱩᱱᱤ ᱰᱩᱢᱟᱱᱪᱟᱹᱠ ᱦᱚᱸ ᱵᱟᱭ ᱥᱮᱴᱮᱨ ᱠᱟᱱᱟ᱾ ᱟᱨ ᱩᱱᱤᱭᱟᱜ ᱯᱟᱛᱟ ᱚᱠᱟᱨᱮ ᱢᱮᱱᱟᱜᱼᱟ ᱵᱟᱹᱱᱩᱜᱼᱟ, ᱱᱩᱭᱟᱜ ᱴᱷᱟᱭ ᱴᱷᱤᱠᱟᱹᱱᱟ ᱵᱟᱠᱚ ᱧᱟᱢ ᱫᱟᱲᱮᱭᱟᱜ ᱠᱟᱱᱟ᱾ ᱜᱚᱴᱟ ᱠᱚ ᱯᱟᱸᱡᱟ ᱠᱮᱫᱮᱭᱟ, ᱛᱚᱞᱟᱥ ᱠᱮᱫᱮᱭᱟ ᱠᱚ, ᱢᱮᱱᱠᱷᱟᱱ ᱱᱤᱛ ᱦᱟᱹᱵᱤᱡ ᱵᱟᱠᱚ ᱧᱟᱢ ᱟᱠᱟᱫᱮᱭᱟ᱾ ᱡᱚᱦᱟᱨ ᱥᱟᱱᱟᱢ ᱫᱤᱥᱚᱢ ᱦᱚᱲ ᱠᱚ, ᱟᱨ ᱟᱯᱮ ᱯᱮ ᱧᱮᱧᱮᱞ ᱠᱟᱱᱟ ᱚᱱᱛᱚᱨ ᱟᱹᱨᱥᱤ ᱨᱮ᱾ ᱟᱨ ᱛᱮᱦᱮᱧ ᱤᱧ ᱟᱯᱮ ᱠᱚ ᱛᱟᱞᱟᱨᱮ ᱢᱤᱫ ᱵᱷᱤᱰᱤᱭᱳ ᱟᱱᱛᱮᱧ ᱦᱮᱡ ᱥᱮᱴᱮᱨ ᱟᱠᱟᱱᱟ, ᱡᱟᱦᱟᱸ ᱫᱚ ᱟᱹᱰᱤ ᱤᱢᱯᱚᱨᱴᱮᱱᱴ ᱵᱷᱤᱰᱤᱭᱳ ᱠᱟᱱᱟ᱾ ᱟᱨ ᱚᱱᱟ ᱵᱷᱤᱰᱤᱭᱳ ᱨᱮ ᱛᱮᱦᱮᱧ ᱢᱤᱫᱴᱟᱝ ᱱᱟᱣᱟ ᱯᱮᱲᱟ ᱞᱮᱠᱟᱛᱮ ᱢᱤᱫ ᱦᱚᱲᱮ ᱦᱮᱡ ᱟᱠᱟᱱᱟ, ᱡᱟᱦᱟᱸ ᱱᱩᱭ ᱯᱮ ᱧᱮᱞᱮ ᱠᱟᱱ ᱱᱩᱭ᱾ ᱟᱨ ᱱᱩᱭ ᱜᱮ ᱱᱚᱰᱮ ᱤᱧ ᱥᱟᱢᱟᱝ ᱨᱮ ᱦᱮᱡ ᱟᱠᱟᱱᱟ᱾ ᱟᱨ ᱱᱚᱰᱮ ᱱᱩᱭᱟᱜ ᱪᱮᱫ ᱪᱮᱫ ᱫᱩᱠ ᱢᱮᱱᱟᱜᱼᱟ, ᱱᱩᱭᱟᱜ ᱢᱚᱪᱟ ᱠᱷᱚᱱ ᱛᱮᱦᱮᱧ ᱟᱯᱮ ᱯᱮ ᱟᱸᱡᱚᱢᱟ᱾ ᱱᱩᱭ ᱟᱹᱰᱤ ᱟᱭᱟᱜ ᱫᱩᱠ ᱨᱮᱭᱟᱜ ᱥᱟᱸᱫᱮᱥ ᱛᱮᱦᱮᱧ ᱟᱯᱮ ᱠᱚ ᱥᱟᱢᱟᱝ ᱨᱮᱭ ᱟᱹᱜᱩ ᱥᱚᱫᱚᱨ ᱟᱠᱟᱫᱟ᱾ ᱟᱫᱚ ᱚᱱᱟᱜᱮ ᱟᱵᱚ ᱵᱚᱱ ᱠᱩᱞᱤᱭᱮᱭᱟ, ᱱᱩᱭ ᱪᱮᱫ ᱪᱮᱫ ᱠᱚ ᱫᱩᱠ ᱢᱮᱱᱟᱜ ᱛᱟᱭᱟ, ᱪᱮᱫ ᱛᱟᱠᱞᱤᱯ ᱢᱮᱱᱟᱜ ᱛᱟᱭᱟ᱾ ᱛᱚ ᱵᱟᱹᱵᱩ, ᱡᱚᱦᱟᱨ ᱜᱮ᱾ ᱡᱚᱦᱟᱨ ᱜᱮ, ᱡᱚᱦᱟᱨ ᱜᱮ ᱡᱚᱛᱚ ᱠᱚ᱾ ᱟᱫᱚ ᱡᱚᱛᱚ ᱠᱷᱚᱡ ᱞᱟᱦᱟᱨᱮ ᱟᱢ ᱱᱟᱦᱟᱜ, ᱱᱩᱠᱩ ᱱᱟᱦᱟᱜ ᱫᱤᱥᱚᱢ ᱦᱚᱲ ᱠᱚ ᱧᱮᱞᱮᱫ ᱢᱮᱭᱟ᱾ ᱟᱫᱚ ᱟᱢᱟᱜ ᱫᱩᱠ ᱞᱟᱹᱭ ᱞᱟᱦᱟᱨᱮ ᱟᱢᱟᱜ ᱯᱚᱨᱤᱪᱚᱭ, ᱟᱢ ᱚᱠᱚᱭ ᱠᱟᱱᱟᱢ, ᱚᱠᱟ ᱠᱷᱚᱡ, ᱟᱢᱟᱜ ᱧᱩᱛᱩᱢ ᱪᱮᱫ ᱠᱟᱱᱟ, ᱱᱚᱣᱟ ᱟᱢ ᱡᱚᱛᱚ ᱠᱷᱚᱡ ᱞᱟᱦᱟᱨᱮ ᱞᱟᱹᱭ ᱟᱸᱡᱚᱢ᱾ ᱤᱧᱟᱹᱜ ᱧᱩᱛᱩᱢ ᱫᱚ ᱦᱮᱵᱤ ᱢᱟᱨᱟᱱᱰᱤ ᱟᱨ ᱟᱛᱳ ᱛᱟᱞᱮ ᱫᱚ ᱰᱚᱢᱟᱱᱪᱚᱠ᱾ ᱟᱨ ᱤᱧᱟᱹᱜ ᱱᱟᱹᱭᱦᱟᱹᱨ ᱫᱚ ᱠᱟᱱᱟ ᱜᱚᱰᱰᱟ ᱫᱟᱞᱫᱟᱹᱞᱤ᱾ ᱜᱚᱰᱰᱟ ᱫᱟᱞᱫᱟᱹᱞᱤ᱾ ᱦᱮᱸ᱾ ᱟᱪᱪᱷᱟ, ᱟᱢ ᱛᱮᱦᱮᱧ ᱱᱚᱰᱮᱢ ᱦᱮᱡ ᱥᱮᱴᱮᱨᱱᱟ ᱟᱨ ᱟᱢᱟᱜ ᱫᱩᱠ ᱪᱮᱫ ᱪᱮᱫ ᱢᱮᱱᱟᱜᱼᱟ ᱟᱢᱟᱜ ᱢᱚᱪᱟ ᱛᱮᱜᱮ ᱱᱩᱠᱩ ᱫᱤᱥᱚᱢ ᱦᱚᱲ ᱥᱟᱢᱟᱝ ᱨᱮ ᱞᱟᱹᱭ ᱥᱟᱰᱮ ᱟᱠᱚ ᱢᱮ, ᱟᱨ ᱡᱮᱢᱚᱱ ᱟᱢᱟᱜ ᱫᱩᱠ ᱱᱤᱣᱟᱨᱚᱱᱚᱜ, ᱚᱱᱟ ᱞᱟᱹᱜᱤᱫ ᱢᱟ ᱫᱤᱥᱚᱢ ᱦᱚᱲ ᱛᱟᱺᱜᱤ ᱛᱟᱲᱟᱜ ᱨᱮ ᱢᱮᱱᱟᱜ ᱠᱚᱣᱟ᱾ ᱟᱨ ᱢᱟ ᱟᱢᱟᱜ ᱫᱩᱠ ᱞᱟᱹᱭ᱾ ᱤᱧ ᱫᱚ ᱱᱚᱣᱟ ᱤᱭᱟᱹᱛᱮᱧ ᱦᱮᱡ ᱟᱠᱟᱱᱟ, ᱫᱟᱞᱫᱟᱹᱞᱤ ᱨᱮᱱ ᱡᱚ ᱤᱧ ᱨᱮᱱ ᱡᱩᱨᱤ ᱟᱭᱳ, ᱩᱱᱤ ᱵᱚᱞᱮ 13 ᱛᱟᱹᱨᱤᱠᱷ ᱦᱤᱞᱳᱜ ᱚᱲᱟᱜ ᱠᱷᱚᱡ ᱩᱰᱩᱠ ᱠᱟᱱᱟ, ᱯᱮᱲᱟ ᱦᱚᱲᱚᱜ ᱧᱩᱛᱩᱢ ᱛᱮᱜᱮ, ᱰᱚᱢᱟᱱᱪᱚᱠ ᱧᱩᱛᱩᱢ ᱛᱮ ᱩᱰᱩᱠ ᱠᱟᱱᱟ᱾ ᱦᱟᱸᱰᱮ ᱜᱮᱞᱮ ᱛᱟᱦᱮᱱ ᱠᱟᱱᱟ ᱟᱞᱮ ᱢᱟ, ᱫᱟᱞᱫᱟᱹᱞᱤ ᱨᱮᱜᱮ᱾ ᱫᱟᱞᱫᱟᱹᱞᱤ ᱨᱮᱜᱮ ᱯᱮ ᱛᱟᱦᱮᱱ ᱠᱟᱱᱟ? ᱦᱮᱸ, ᱫᱟᱞᱫᱟᱹᱞᱤ ᱨᱮᱜᱮ ᱞᱮ ᱛᱟᱦᱮᱱ ᱠᱟᱱᱟ᱾ ᱟᱫᱚ ᱤᱧ ᱜᱤᱧ ᱦᱮᱡ ᱠᱟᱱᱟ ᱚᱸᱰᱮ ᱯᱮᱲᱟ ᱦᱚᱲᱚᱜ᱾ ᱟᱫᱚ ᱩᱱᱤ ᱫᱚ ᱚᱲᱟᱜ ᱨᱮ ᱵᱟᱹᱧ ᱪᱟᱞᱟᱣ ᱜᱚᱫᱚᱜ ᱠᱟᱱ ᱠᱷᱟᱡ ᱫᱚ ᱩᱱᱤ ᱫᱚᱭ ᱢᱮᱛᱟᱣᱟᱜ ᱠᱚᱣᱟ ᱵᱚᱞᱮ, ᱦᱟᱯᱮᱧ ᱪᱟᱞᱟᱣ ᱞᱮᱱ ᱜᱮ, ᱡᱟᱶᱟᱭ ᱵᱟᱭ ᱦᱤᱡᱩᱜ ᱠᱟᱱᱟ ᱟᱨ ᱵᱟᱹᱵᱩ ᱦᱚᱸ ᱤᱫᱤ ᱠᱟᱫᱮᱭᱟ᱾ ᱚᱱᱟ ᱦᱟᱯᱮᱧ ᱪᱟᱞᱟᱣ ᱞᱮᱱ ᱜᱮ ᱯᱟᱸᱡᱟ᱾ ᱟᱫᱚ 13 ᱛᱟᱹᱨᱤᱠᱷ ᱦᱤᱞᱳᱜ ᱨᱮᱜᱮ ᱩᱰᱩᱠ ᱠᱟᱱᱟ ᱩᱱᱤ ᱫᱚ ᱚᱸᱰᱮ ᱠᱷᱚᱡ ᱯᱟᱸᱡᱟ ᱢᱮᱱᱛᱮ, ᱱᱚᱸᱰᱮ ᱰᱚᱢᱟᱱᱪᱮᱠ ᱦᱮᱡ ᱢᱮᱱᱛᱮ᱾ ᱱᱤᱛ ᱫᱷᱟᱹᱵᱤᱡ ᱰᱚᱢᱟᱱᱪᱮᱠ ᱦᱚᱸ ᱵᱟᱭ ᱦᱮᱡ ᱠᱟᱱᱟ, ᱥᱮ ᱯᱮᱲᱟ ᱠᱚ ᱜᱚᱴᱟ ᱞᱮ ᱠᱩᱞᱤ ᱵᱟᱲᱟ ᱠᱮᱫ ᱠᱚᱣᱟ, ᱵᱟᱠᱚ ᱞᱟᱹᱭ ᱟᱞᱮ ᱠᱟᱱᱟ ᱚᱠᱟᱨᱮ ᱢᱮᱱᱟᱭᱟ ᱵᱟᱹᱱᱩᱭᱟ, ᱯᱟᱛᱟ ᱱᱤᱛ ᱫᱷᱟᱹᱵᱤᱡ ᱵᱚᱞᱮ ᱵᱟᱞᱮ ᱞᱟᱜᱟᱣ ᱫᱟᱲᱮ ᱠᱟᱣᱫᱟ᱾ ᱚᱱᱟ ᱤᱭᱟᱹᱛᱮ ᱤᱧ ᱢᱮᱱᱫᱟ ᱫᱤᱥᱚᱢ ᱦᱚᱲ ᱛᱟᱞᱟ ᱴᱷᱮᱡ ᱵᱚᱞᱮ ᱤᱧ ᱞᱟᱹᱭ ᱥᱚᱫᱚᱨᱤᱧ ᱜᱚᱴᱟᱭᱮᱫᱟ, ᱵᱚᱞᱮ ᱡᱟᱦᱟᱸ ᱨᱮᱜᱮ ᱟᱜᱟᱨ ᱢᱮᱱᱟᱭ ᱠᱷᱟᱡ ᱟᱨ ᱯᱮ ᱧᱟᱢ ᱞᱮᱠᱷᱟᱡ, ᱵᱚᱞᱮ ᱤᱧ ᱱᱚᱢᱵᱚᱨᱤᱧ ᱮᱢᱟᱣᱟᱜ ᱟᱹᱧ ᱟᱨ ᱩᱱᱤᱭᱟᱜ ᱯᱷᱳᱴᱳᱧ ᱮᱢᱟᱣᱟᱜᱼᱟ, ᱵᱚᱞᱮ ᱚᱱᱟᱨᱮ ᱯᱷᱳᱱ ᱠᱟᱛᱮ ᱟᱯᱮ ᱤᱧ ᱯᱮ ᱵᱟᱰᱟᱭ ᱦᱚᱪᱚ ᱫᱟᱲᱮᱭᱟᱹᱧᱟ᱾ ᱟᱪᱪᱷᱟ, ᱩᱱᱤ ᱞᱟᱹᱭ ᱠᱮᱫᱟ 13 ᱛᱟᱹᱨᱤᱠᱷ ᱠᱷᱚᱡ, ᱭᱟᱱᱤ 13 ᱛᱟᱹᱨᱤᱠᱷ ᱦᱟᱸᱰᱮ ᱫᱟᱞᱫᱟᱹᱞᱤ ᱠᱷᱚᱡ ᱮ ᱩᱰᱩᱠ ᱟᱠᱟᱱᱟ᱾ ᱦᱮᱸ᱾ ᱰᱚᱢᱟᱱᱪᱮᱠ ᱧᱩᱛᱩᱢ ᱛᱮ᱾ ᱰᱚᱢᱟᱱᱪᱮᱠ ᱟᱨ ᱧᱩᱛᱩᱢ᱾ ᱟᱢ ᱫᱚ ᱰᱚᱢᱟᱱᱪᱮᱠ ᱨᱮᱜᱮᱢ ᱛᱟᱦᱮᱸ ᱠᱟᱱᱟ? ᱩᱱ ᱦᱤᱞᱳᱜ ᱜᱮ ᱤᱧ ᱦᱚᱸ ᱰᱚᱢᱟᱱᱪᱮᱠ ᱠᱷᱚᱡ ᱫᱟᱞᱫᱟᱹᱞᱤᱧ ᱪᱟᱞᱟᱣ ᱞᱮᱱᱟ, 13 ᱛᱟᱹᱨᱤᱠᱷ ᱜᱮ᱾ ᱦᱮᱸ, 13 ᱛᱟᱹᱨᱤᱠᱷ ᱜᱮ? ᱦᱮᱸ᱾ ᱟᱪᱪᱷᱟ, ᱛᱚᱵᱮ ᱟᱢ ᱫᱚ ᱵᱟᱢ ᱵᱟᱲᱟᱭ ᱠᱟᱱ ᱛᱟᱦᱮᱸᱜᱼᱟ ᱩᱱᱤ ᱩᱰᱩᱠᱚᱜ ᱠᱟᱱᱟ ᱢᱮᱱᱛᱮ? ᱚᱱᱟ ᱫᱚ ᱵᱟᱹᱧ ᱵᱟᱲᱟᱭ ᱠᱟᱱᱟ᱾ ᱟᱫᱚ ᱦᱟᱸᱰᱮᱧ ᱥᱮᱴᱮᱨ ᱮᱱᱟ, ᱟᱫᱚ ᱠᱚ ᱢᱤᱛᱟᱹᱧ ᱠᱟᱱᱟ ᱵᱚᱞᱮ ᱚᱸᱰᱮ ᱜᱮ ᱪᱟᱞᱟᱣ ᱮᱱᱟ᱾ ᱛᱚ ᱚᱸᱰᱮ ᱠᱷᱚᱡ ᱚᱸᱰᱮ ᱤᱧ ᱠᱷᱚᱵᱚᱨᱤᱧ ᱠᱩᱞ ᱠᱮᱫᱟ ᱵᱚᱞᱮ ᱦᱮᱡ ᱠᱟᱱᱟ, ᱟᱫᱚ ᱠᱚ ᱢᱮᱱᱫᱟ ᱵᱟᱝ᱾ ᱟᱫᱚᱧ ᱦᱮᱡ ᱮᱱ ᱜᱮᱭᱟ, ᱛᱚ ᱵᱟᱹᱧ ᱧᱟᱢ ᱞᱮᱫᱮᱭᱟ ᱚᱸᱰᱮ ᱦᱚᱸ᱾ ᱟᱨ ᱵᱟᱠᱚ ᱞᱟᱹᱭ ᱫᱟᱲᱮᱭᱟᱜ ᱠᱟᱱᱟ ᱚᱠᱚᱭ ᱦᱚᱸ, ᱟᱹᱛᱩ ᱨᱮᱱ ᱦᱚᱲ ᱵᱟᱠᱚ ᱞᱟᱹᱭ ᱫᱟᱲᱮᱭᱟᱜ ᱠᱟᱱᱟ, ᱩᱱᱤ ᱫᱚ ᱵᱟᱭ ᱦᱮᱡ ᱠᱟᱱᱟ ᱱᱚᱸᱰᱮ᱾ ᱟᱨ ᱭᱟᱱᱤ ᱟᱢ ᱦᱚᱸ ᱱᱚᱰᱮ ᱰᱚᱢᱟᱱᱪᱮᱠ ᱠᱷᱚᱡ ᱵᱤᱱᱟᱹ ᱜᱟᱞᱢᱟᱨᱟᱣ ᱛᱮ ᱩᱱᱤ ᱴᱷᱮᱡ, ᱭᱟᱱᱤ ᱟᱢᱨᱮᱱ ᱚᱠᱟ ᱫᱚ ᱚᱲᱟᱜ ᱦᱚᱲ ᱠᱟᱱᱟᱭ, ᱩᱱᱤ ᱴᱷᱮᱡ ᱵᱤᱱᱟᱹ ᱜᱟᱞᱢᱟᱨᱟᱣ ᱛᱮᱜᱮ ᱟᱢ ᱦᱚᱸ ᱱᱚᱰᱮ ᱰᱚᱢᱟᱱᱪᱮᱠ ᱠᱷᱚᱡ ᱦᱟᱸᱰᱮ ᱫᱟᱞᱫᱟᱹᱞᱤ ᱧᱩᱛᱩᱢᱮᱢ ᱩᱰᱩᱠ ᱮᱱᱟ᱾ ᱦᱮᱸ᱾ ᱟᱨ ᱩᱱᱤ ᱦᱚᱸ ᱟᱢ ᱴᱷᱮᱡ ᱵᱤᱱᱟᱹ ᱜᱟᱞᱢᱟᱨᱟᱣ ᱛᱮᱜᱮ ᱦᱟᱸᱰᱮ ᱠᱷᱚᱡ, ᱫᱟᱞᱫᱟᱹᱞᱤ ᱠᱷᱚᱡ ᱱᱚᱰᱮ ᱰᱚᱢᱟᱱᱪᱮᱠ ᱢᱮᱱᱛᱮᱭ ᱩᱰᱩᱠ ᱮᱱᱟ᱾ ᱩᱰᱩᱠ ᱮᱱᱟ᱾ ᱢᱮᱱᱠᱷᱟᱱ ᱦᱚᱨ ᱦᱚᱸ ᱵᱟᱵᱮᱱ ᱧᱟᱯᱟᱢ ᱞᱮᱱᱟ᱾ ᱦᱚᱨ ᱦᱚᱸ ᱟᱨ ᱵᱟᱝ᱾ ᱟᱢ ᱫᱚ ᱦᱟᱸᱰᱮ ᱫᱟᱞᱫᱟᱹᱞᱤᱢ ᱥᱮᱴᱮᱨ ᱮᱱᱟ᱾ ᱦᱮᱸ᱾ ᱟᱨ ᱢᱮᱱᱠᱷᱟᱱ ᱩᱱᱤ ᱫᱚ ᱵᱟᱭ ᱥᱮᱴᱮᱨ ᱠᱟᱱᱟ ᱰᱚᱢᱟᱱᱪᱮᱠ᱾ ᱦᱮᱸ᱾ ᱛᱚ ᱤᱱᱟᱹ ᱵᱟᱫ ᱛᱚᱵᱮ ᱚᱠᱟ ᱠᱚᱨᱮᱢ ᱥᱮᱸᱫᱽᱨᱟ ᱠᱮᱫᱮᱭᱟ? ᱤᱱᱟᱹ ᱵᱟᱫ ᱫᱚ ᱛᱤᱱᱟᱹᱜ ᱟᱞᱮᱨᱮᱱ ᱯᱮᱲᱟ ᱢᱮᱱᱟᱜ ᱠᱚᱣᱟ ᱤᱧ ᱥᱮᱫ ᱨᱮᱱ, ᱡᱚᱛᱚ ᱠᱚᱴᱷᱮᱱ ᱤᱧ ᱪᱟᱞᱟᱣ ᱮᱱᱟᱹᱧ᱾ ᱵᱟᱠᱚ ᱢᱮᱱ ᱫᱟᱠᱚ ᱵᱟᱭ ᱦᱮᱡ ᱠᱟᱱᱟ, ᱵᱮᱡᱟᱭ ᱞᱮ ᱮᱲᱮ ᱢᱮ, ᱟᱞᱮ ᱴᱷᱮᱡ ᱫᱚ ᱵᱟᱭ ᱦᱮᱡ ᱠᱟᱱᱟ᱾ ᱚᱱᱛᱮᱱ ᱠᱚᱦᱚᱸ ᱟᱡ ᱥᱮᱫ ᱨᱮᱱ ᱦᱚᱸ ᱛᱤᱱᱟᱹᱜ ᱛᱮ ᱤᱧ ᱧᱮᱞ ᱟᱠᱟᱫ ᱠᱚ, ᱤᱧ ᱧᱮᱞ ᱯᱮᱲᱟ ᱫᱚ ᱡᱚᱛᱚ ᱜᱤᱧ ᱠᱩᱞᱤ ᱵᱟᱲᱟ ᱠᱮᱫ ᱠᱚᱣᱟ, ᱛᱚ ᱵᱟᱠᱚ ᱞᱟᱹᱭ ᱠᱟᱱᱟ᱾ ᱛᱚ ᱚᱱᱟ ᱤᱭᱟᱹ ᱛᱮᱜᱮ ᱤᱧ ᱫᱚ ᱱᱤᱛᱚᱜ ᱫᱤᱥᱚᱢ ᱦᱚᱲ ᱴᱷᱮᱱ ᱵᱚᱞᱮ ᱥᱚᱫᱚᱨ ᱫᱟ ᱵᱚᱞᱮ ᱠᱟᱛᱷᱟ, ᱵᱚᱞᱮ ᱟᱜᱟᱨ ᱡᱟᱦᱟᱸ ᱨᱮᱜᱮ ᱯᱮ ᱱᱩᱭ ᱦᱚᱲ ᱯᱮ ᱧᱟᱢ ᱞᱮᱠᱷᱟᱡ ᱩᱱᱤᱭᱟᱜ ᱯᱷᱳᱴᱳ ᱦᱚᱸ ᱦᱟᱸᱜ ᱤᱧ ᱮᱢᱟᱣᱟᱜ ᱟᱹᱧ ᱦᱟᱸᱜ, ᱟᱨ ᱤᱧᱟᱹᱜ ᱱᱚᱢᱵᱚᱨᱤᱧ ᱮᱢᱟᱜᱼᱟ, ᱟᱜᱟᱨ ᱡᱟᱦᱟᱸ ᱨᱮᱜᱮ ᱩᱱᱤ ᱦᱚᱲ ᱯᱮ ᱧᱟᱢ ᱞᱮᱠᱷᱟᱡ ᱵᱚᱞᱮ ᱤᱧ ᱠᱚᱞ ᱠᱟᱛᱮ ᱵᱟᱲᱟᱭ ᱦᱚᱪᱚᱧ ᱯᱮ᱾ ᱭᱟᱱᱤ ᱱᱟᱦᱟᱜ ᱩᱱᱤ ᱦᱩᱭᱩᱜ ᱠᱟᱱᱟ 13 ᱛᱟᱹᱨᱤᱠᱷ ᱨᱮᱭ ᱩᱰᱩᱠ ᱟᱠᱟᱱᱟ᱾ ᱦᱮᱸ, ᱟᱨ ᱛᱤᱦᱤᱧ ᱦᱟᱸᱜ 17 ᱛᱟᱹᱨᱤᱠᱷ ᱠᱟᱱᱟ᱾ 17 ᱛᱟᱹᱨᱤᱠᱷ᱾ ᱭᱟᱱᱤ 13 5, ᱭᱟᱱᱤ 5 ᱫᱤᱱ ᱞᱮᱠᱟ ᱵᱚᱞᱮ ᱞᱟᱜᱽᱵᱷᱟᱜᱽ ᱮ ᱦᱩᱭᱩᱜ ᱠᱟᱱᱟ᱾ ᱟᱨ ᱢᱮᱱᱠᱷᱟᱱ ᱛᱤᱦᱤᱧ ᱦᱟᱹᱵᱤᱡ ᱩᱱᱤᱭᱟᱜ ᱯᱟᱛᱟ ᱫᱚ ᱵᱟᱝ ᱧᱟᱢ ᱠᱟᱱᱟ᱾ ᱟᱫᱚ ᱩᱱᱤ ᱟᱢᱨᱮᱱ ᱚᱲᱟᱜ ᱦᱚᱲ ᱠᱟᱱᱟᱭ, ᱟᱫᱚ ᱩᱱᱤᱭᱟᱜ ᱧᱩᱛᱩᱢ ᱫᱚ ᱪᱮᱫ ᱠᱟᱱ ᱛᱟᱭᱟ? ᱩᱱᱤᱭᱟᱜ ᱧᱩᱛᱩᱢ ᱫᱚ ᱠᱟᱱᱟ ᱰᱮᱡ ᱵᱤᱴᱤ ᱢᱩᱨᱢᱩ᱾ ᱰᱮᱡ ᱵᱤᱴᱤ ᱢᱩᱨᱢᱩ᱾ ᱦᱮᱸ, ᱟᱹᱛᱩ ᱫᱚ ᱫᱟᱞᱫᱟᱹᱞᱤ, ᱛᱩᱭᱩ ᱴᱚᱞᱟ᱾ ᱛᱩᱭᱩ ᱴᱚᱞᱟ᱾ ᱦᱮᱸ᱾ ᱟᱫᱚ ᱟᱯᱮ ᱫᱚ ᱦᱟᱸᱰᱮ ᱫᱟᱞᱫᱟᱹᱞᱤ ᱨᱮᱜᱮ ᱰᱷᱮᱨ ᱫᱚᱯᱮ ᱛᱟᱦᱮᱱᱟ? ᱦᱮᱸ, ᱟᱞᱮ ᱫᱚ ᱫᱟᱞᱫᱟᱹᱞᱤ ᱨᱮᱜᱮ ᱞᱮ ᱛᱟᱦᱮᱱ ᱠᱟᱱᱟ᱾ ᱱᱟᱹᱭᱦᱟᱹᱨ ᱨᱮᱜᱮ ᱭᱟᱱᱤ ᱟᱢ ᱦᱚᱸᱢ ᱛᱟᱦᱮᱱ ᱠᱟᱱᱟ? ᱦᱮᱸ, ᱱᱟᱹᱭᱦᱟᱹᱨ ᱛᱚ ᱨᱮᱜᱮ᱾ ᱟᱢᱨᱮᱱ ᱱᱟᱦᱟᱜ ᱜᱤᱫᱽᱨᱟᱹ ᱯᱤᱫᱟᱹᱨ ᱫᱚ ᱛᱤᱱᱟᱹᱜ ᱢᱮᱱᱟᱜ ᱠᱚᱣᱟ? ᱤᱧ ᱨᱮᱱ ᱜᱤᱫᱽᱨᱟᱹ ᱯᱤᱫᱽᱨᱟᱹ ᱫᱚ ᱱᱤᱛᱚᱜ ᱵᱟᱨᱭᱟ, ᱢᱤᱫᱴᱮᱡ ᱠᱩᱲᱤ ᱢᱮᱱᱟᱭᱟ ᱟᱨ ᱢᱤᱫᱴᱮᱡ ᱠᱚᱲᱟ᱾ ᱢᱤᱫᱴᱮᱡ ᱠᱩᱲᱤ ᱟᱨ ᱢᱤᱫᱴᱮᱡ ᱠᱚᱲᱟ, ᱵᱟᱨᱭᱟ ᱜᱤᱫᱽᱨᱟᱹ ᱢᱮᱱᱟᱜ ᱠᱤᱱᱟ᱾ ᱦᱮᱸ᱾ ᱟᱨ ᱩᱱᱤ ᱡᱟᱦᱟᱸ ᱟᱢᱨᱮᱱ ᱚᱲᱟᱜ ᱦᱚᱲ ᱠᱟᱱ, ᱡᱟᱦᱟᱸᱭ ᱵᱟᱹᱱᱩᱭᱟ, ᱩᱱᱤ ᱚᱠᱟᱭ ᱟᱫ ᱟᱠᱟᱱ, ᱩᱱᱤ ᱫᱚ ᱛᱤᱱᱟᱹᱜ ᱩᱢᱮᱨ ᱜᱟᱱᱮ ᱦᱩᱭᱩᱜᱼᱟ? ᱩᱱᱤ ᱫᱚ ᱦᱩᱭᱩᱜᱼᱟ 35 ᱜᱟᱱ ᱯᱟᱥᱮᱡ ᱦᱩᱭᱩᱜᱼᱟ᱾ 35 ᱜᱟᱱ? ᱟᱨ ᱪᱮᱫ ᱞᱮᱠᱟ ᱩᱱᱤᱭᱟᱜ ᱨᱩᱯ ᱨᱚᱝ ᱛᱷᱚᱲᱟᱢ ᱞᱟᱹᱭ ᱠᱚ ᱠᱷᱟᱡ, ᱵᱚᱞᱮ ᱪᱮᱫ ᱞᱮᱠᱟ, ᱮᱥᱮᱞ ᱥᱮ ᱦᱮᱸᱫᱮ, ᱪᱮᱫ ᱞᱮᱠᱟ? ᱮᱥᱮᱞ ᱦᱚᱸ ᱰᱷᱮᱨ ᱫᱚ ᱵᱟᱭ ᱮᱥᱮᱞᱟ ᱟᱨ ᱦᱮᱸᱫᱮ ᱦᱚᱸ ᱵᱟᱭ ᱦᱮᱸᱫᱮᱭᱟ, ᱵᱚᱞᱮ ᱛᱮᱞ ᱥᱟᱶᱟᱨ ᱨᱮᱜᱮ ᱢᱮᱱᱟᱭᱟ᱾ ᱛᱮᱞ ᱥᱟᱶᱟᱨ ᱨᱮᱜᱮ ᱢᱮᱱᱟᱭᱟ᱾ ᱟᱨ ᱰᱷᱮᱨ ᱦᱚᱸ ᱵᱟᱭ ᱩᱥᱩᱞᱟ, ᱵᱚᱞᱮ ᱚᱱᱮ ᱩᱥᱩᱞ ᱧᱚᱜ ᱜᱮᱭᱟ, ᱯᱷᱮᱰ ᱫᱚ ᱵᱟᱭ ᱯᱷᱮᱰᱟ, ᱩᱥᱩᱞ ᱧᱚᱜ ᱜᱮᱭᱟ ᱵᱚᱞᱮ᱾ ᱟᱨ ᱩᱢᱮᱨ ᱫᱚ ᱛᱤᱱᱟᱹᱜ ᱜᱟᱱᱮᱢ ᱞᱟᱹᱭ ᱠᱮᱫ ᱛᱟᱭᱟ ᱞᱟᱜᱽᱵᱷᱟᱜᱽ? ᱩᱢᱮᱨ ᱫᱚ 35 ᱥᱟᱞ ᱜᱟᱱ᱾ 35 ᱥᱟᱞ ᱜᱟᱱ, ᱵᱟᱝ? ᱛᱚ ᱟᱨ ᱵᱟᱨᱭᱟ ᱜᱤᱫᱽᱨᱟᱹ, ᱢᱤᱫᱴᱮᱡ ᱠᱩᱲᱤ ᱟᱨ ᱢᱤᱫᱴᱮᱡ ᱠᱚᱲᱟ᱾ ᱟᱨ ᱠᱚᱲᱟ, ᱭᱟᱱᱤ ᱩᱱᱠᱤᱱ ᱜᱤᱫᱽᱨᱟᱹ ᱫᱚ ᱛᱤᱱᱟᱹᱜ ᱛᱤᱱᱟᱹᱜ ᱠᱤᱱ ᱞᱟᱹᱴᱩᱣᱟ? ᱛᱤᱱᱟᱹᱜ ᱞᱟᱹᱴᱩ ᱜᱟᱱ ᱢᱮᱱᱟᱜ ᱠᱤᱱᱟ ᱩᱱᱠᱤᱱ? ᱦᱮᱸ, ᱢᱤᱫᱴᱮᱡ ᱫᱚ ᱦᱩᱭᱩᱜᱼᱟ 10 ᱥᱟᱞ ᱜᱟᱱ ᱟᱨ ᱢᱤᱫᱴᱮᱡ ᱫᱚ 6 ᱥᱟᱞ᱾ 10 ᱥᱟᱞ ᱜᱟᱱ, ᱢᱤᱫᱴᱮᱡ 6 ᱥᱟᱞ ᱜᱟᱱ᱾ ᱦᱮᱸ, ᱛᱚ ᱱᱚᱜᱼᱚᱭ ᱱᱚᱝᱠᱟ ᱯᱮ ᱟᱸᱡᱚᱢ ᱠᱮᱫ ᱛᱟᱭᱟ᱾ ᱪᱮᱫ ᱧᱩᱛᱩᱢ ᱟᱢᱟᱜ ᱫᱚᱢ ᱞᱟᱹᱭ ᱠᱮᱫᱟ? ᱤᱧᱟᱹᱜ ᱫᱚ ᱦᱮᱵᱤ ᱢᱟᱨᱟᱱᱰᱤ᱾ ᱱᱩᱭ ᱦᱮᱵᱤ ᱢᱟᱨᱟᱱᱰᱤ, ᱱᱩᱭ ᱫᱚ ᱠᱟᱱᱟᱭ ᱰᱚᱢᱟᱱ ᱪᱟᱹᱠ ᱨᱮᱱ, ᱟᱨ ᱱᱩᱭᱟᱜ ᱱᱟᱹᱭᱦᱟᱹᱨ ᱫᱚ ᱠᱟᱱ ᱛᱟᱭᱟ ᱫᱟᱞᱫᱟᱹᱞᱤ, ᱭᱟᱱᱤ ᱥᱩᱱᱫᱚᱨ ᱯᱟᱦᱟᱲᱤ, ᱦᱮᱸ, ᱥᱩᱱᱫᱚᱨ ᱯᱟᱦᱟᱲᱤ ᱫᱟᱞᱫᱟᱹᱞᱤ᱾ ᱥᱟᱨᱚᱱᱤ ᱫᱟᱞᱫᱟᱹᱞᱤ᱾ ᱥᱮ ᱥᱟᱨᱚᱱᱤ ᱫᱟᱞᱫᱟᱹᱞᱤ ᱦᱚᱸᱠᱚ ᱢᱮᱛᱟᱜᱼᱟ᱾ ᱚᱸᱰᱮ ᱱᱟᱹᱭᱦᱟᱹᱨ ᱠᱟᱱ ᱛᱟᱭᱟ, ᱡᱟᱦᱟᱸ ᱫᱚ ᱪᱮᱫ ᱠᱚ ᱢᱮᱛᱟᱜᱼᱟ, ᱛᱩᱭᱩ ᱴᱚᱞᱟ᱾ ᱛᱩᱭᱩ ᱴᱚᱞᱟ᱾ ᱦᱳᱭ, ᱦᱳᱭ, ᱚᱱᱟ ᱛᱩᱭᱩ ᱴᱚᱞᱟ ᱨᱮᱜᱮ ᱱᱩᱭᱟᱜ ᱱᱟᱹᱭᱦᱟᱹᱨ ᱠᱟᱱ ᱛᱟᱭᱟ᱾ ᱟᱨ ᱚᱸᱰᱮᱱᱤᱡ ᱠᱟᱱ ᱛᱟᱭ ᱜᱮᱭᱟ ᱱᱩᱭ ᱨᱮᱱ ᱵᱟᱹᱦᱩ ᱠᱩᱲᱤ, ᱟᱨ ᱡᱟᱦᱟᱸ ᱫᱚ 13 ᱛᱟᱹᱨᱤᱠᱷ ᱩᱱᱤ ᱚᱲᱟᱜ ᱠᱷᱚᱡ ᱮ ᱩᱰᱩᱠ ᱟᱠᱟᱱᱟ ᱦᱟᱸᱰᱮ ᱰᱚᱢᱟᱱ ᱪᱟᱹᱠ ᱢᱮᱱᱛᱮ, ᱢᱮᱱᱠᱷᱟᱱ ᱱᱤᱛᱚᱜ ᱩᱱᱤ ᱰᱚᱢᱟᱱ ᱪᱟᱹᱠ ᱦᱚᱸ ᱵᱟᱭ ᱥᱮᱴᱮᱨ ᱠᱟᱱᱟ᱾ ᱟᱨ ᱩᱱᱤᱭᱟᱜ ᱯᱟᱛᱟ ᱚᱠᱟᱨᱮ ᱢᱮᱱᱟᱜᱼᱟ ᱵᱟᱹᱱᱩᱜᱼᱟ, ᱱᱩᱭᱟᱜ ᱴᱷᱟᱭ ᱴᱷᱤᱠᱟᱹᱱᱟ ᱵᱟᱠᱚ ᱧᱟᱢ ᱫᱟᱲᱮᱭᱟᱜ ᱠᱟᱱᱟ᱾ ᱜᱚᱴᱟ ᱠᱚ ᱯᱟᱸᱡᱟ ᱠᱮᱫᱮᱭᱟ, ᱛᱚᱞᱟᱥ ᱠᱮᱫᱮᱭᱟ ᱠᱚ, ᱢᱮᱱᱠᱷᱟᱱ ᱱᱤᱛ ᱦᱟᱹᱵᱤᱡ ᱵᱟᱠᱚ ᱧᱟᱢ ᱟᱠᱟᱫᱮᱭᱟ᱾ ᱟᱫᱚ ᱥᱟᱱᱟᱢ ᱫᱤᱥᱚᱢ ᱦᱚᱲ ᱴᱷᱮᱡ, ᱟᱯᱮ ᱴᱷᱮᱡ ᱱᱮᱦᱚᱨ ᱢᱮᱱᱟᱜᱼᱟ ᱡᱮ ᱡᱟᱦᱟᱸ ᱨᱮᱜᱮ ᱱᱩᱭ ᱰᱮᱫ ᱵᱤᱴᱤ ᱢᱩᱨᱢᱩ, ᱵᱟᱝ? ᱱᱩᱭ ᱰᱮᱫ ᱵᱤᱴᱤ ᱢᱩᱨᱢᱩ ᱡᱟᱦᱟᱸ ᱨᱮᱜᱮ ᱱᱩᱭ ᱯᱮ ᱧᱮᱞ ᱞᱮᱠᱷᱟᱱ, ᱡᱟᱦᱟᱸ ᱱᱟᱦᱟᱜ ᱱᱚᱣᱟ ᱥᱠᱨᱤᱱ ᱨᱮᱦᱚᱸ ᱩᱱᱤᱭᱟᱜ ᱯᱷᱳᱴᱳ ᱱᱟᱦᱟᱜ ᱤᱧ ᱮᱢᱟ, ᱟᱨ ᱥᱟᱶᱛᱮ ᱱᱩᱭᱟᱜ ᱱᱟᱦᱟᱜ ᱢᱳᱵᱟᱭᱤᱞ ᱱᱟᱢᱵᱟᱨ ᱱᱩᱭᱟᱜ ᱦᱚᱸᱧ ᱮᱢᱟ᱾ ᱟᱫᱚ ᱡᱟᱦᱟᱸᱭ ᱜᱮ ᱱᱩᱭ ᱦᱟᱸᱜ ᱯᱮ ᱧᱮᱞᱮᱭᱟ, ᱡᱟᱦᱟᱸ ᱨᱮᱯᱮ ᱧᱮᱞ ᱞᱮᱠᱷᱟᱡ, ᱛᱚᱵᱮ ᱚᱱᱟ ᱱᱟᱢᱵᱟᱨ ᱯᱮ ᱟᱯᱮ ᱯᱮ ᱠᱚᱞᱟ ᱥᱮ ᱯᱮ ᱠᱷᱚᱵᱚᱨ ᱯᱮ ᱮᱢ ᱫᱟᱲᱮᱭᱟᱜᱼᱟ᱾ ᱛᱚ ᱱᱤᱭᱟᱹ ᱜᱮ ᱟᱯᱮ ᱴᱷᱮᱡ ᱟᱨᱫᱟᱥ ᱛᱟᱦᱮᱱ ᱠᱟᱱᱟ, ᱥᱟᱱᱟᱢ ᱫᱤᱥᱚᱢ ᱦᱚᱲ ᱴᱷᱮᱡ, ᱱᱩᱭᱟᱜ ᱫᱩᱠ ᱠᱷᱟᱹᱞᱤ, ᱡᱟᱦᱟᱸ ᱫᱚ ᱱᱩᱭ ᱨᱮᱱ ᱯᱚᱨᱤᱵᱟᱨ, ᱱᱩᱭ ᱨᱮᱱ ᱚᱲᱟᱜ ᱦᱚᱲ ᱡᱟᱦᱟᱸᱭ ᱵᱟᱨᱭᱟ ᱜᱤᱫᱽᱨᱟᱹ ᱢᱮᱱᱟᱜ ᱠᱤᱱᱟ, ᱱᱩᱭᱟᱜ ᱯᱚᱨᱤᱵᱟᱨ ᱨᱮ ᱟᱹᱰᱤ ᱢᱟᱨᱟᱝ ᱱᱚᱝᱠᱟ ᱛᱟᱠᱞᱤᱯ ᱥᱮᱴᱮᱨ ᱟᱠᱟᱱᱟ, ᱡᱟᱦᱟᱸ ᱫᱚ ᱱᱩᱭ ᱨᱮᱱ ᱚᱲᱟᱜ ᱦᱚᱲᱮ ᱵᱟᱜᱫᱟᱣ ᱟᱠᱟᱱᱟ᱾ ᱚᱱᱟ ᱤᱭᱟᱹᱛᱮ ᱜᱷᱟᱨᱚᱸᱡᱽ ᱨᱮ ᱟᱹᱰᱤ ᱛᱮᱫ ᱱᱩᱠᱩ ᱢᱩᱥᱠᱤᱞ ᱨᱮ ᱢᱮᱱᱟᱜ ᱠᱚᱣᱟ᱾ ᱟᱫᱚ ᱚᱱᱟ ᱤᱭᱟᱹᱛᱮ ᱡᱟᱦᱟᱸ ᱟᱯᱮ ᱥᱟᱱᱟᱢ ᱫᱤᱥᱚᱢ ᱦᱚᱲ ᱴᱷᱮᱡ ᱱᱮᱦᱚᱨ ᱢᱮᱱᱟᱜᱼᱟ ᱡᱮ ᱡᱟᱹᱥᱛᱤ ᱥᱮ ᱡᱟᱹᱥᱛᱤ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱡᱮᱢᱚᱱ ᱡᱟᱦᱟᱸ ᱨᱮᱜᱮ ᱱᱩᱭ ᱨᱮᱱ ᱚᱲᱟᱜ ᱦᱚᱲ ᱢᱮᱱᱟᱭᱟ, ᱩᱱᱤ ᱦᱟᱹᱵᱤᱡ ᱱᱚᱣᱟ ᱵᱷᱤᱰᱤᱭᱳ ᱥᱮᱴᱮᱨᱚᱜ ᱢᱟ᱾ ᱱᱤᱭᱟᱹ ᱜᱮ ᱟᱯᱮ ᱴᱷᱮᱡ ᱟᱨᱫᱟᱥ, ᱢᱤᱢᱤᱫ ᱦᱚᱲ ᱴᱷᱮᱡ ᱱᱤᱭᱟᱹ ᱜᱮ ᱱᱮᱦᱚᱨ ᱢᱮᱱᱟᱜᱼᱟ, ᱢᱤᱢᱤᱫ ᱥᱮᱭᱟᱨ ᱛᱮ, ᱟᱯᱮᱭᱟᱜ ᱥᱮᱭᱟᱨ ᱛᱮ ᱡᱩᱫᱤ ᱱᱩᱭ ᱨᱮᱱ ᱚᱲᱟᱜ ᱦᱚᱲᱮ ᱧᱟᱢ ᱞᱮᱱᱠᱷᱟᱡ, ᱱᱤᱭᱟᱹ ᱜᱮ ᱟᱹᱰᱤ ᱢᱟᱨᱟᱝ ᱯᱩᱱ ᱨᱮᱭᱟᱜ ᱠᱟᱛᱷᱟ ᱠᱟᱱᱟ, ᱥᱮ ᱱᱩᱭ ᱟᱹᱰᱤ ᱢᱟᱨᱟᱝ ᱜᱚᱲᱚᱭ ᱧᱟᱢ ᱫᱟᱲᱮᱭᱟᱜᱼᱟ᱾ ᱱᱤᱭᱟᱹ ᱜᱮ ᱟᱯᱮ ᱴᱷᱮᱡ ᱥᱟᱱᱟᱢ ᱦᱚᱲ ᱴᱷᱮᱡ ᱱᱮᱦᱚᱨ᱾ ᱢᱟ ᱱᱤᱭᱟᱹ ᱠᱚ ᱢᱮᱱ ᱠᱟᱛᱮ ᱥᱮ ᱟᱨᱦᱚᱸ ᱡᱟᱦᱟᱱᱟᱜ ᱮᱢ ᱢᱮᱱᱟ? ᱵᱟᱝ, ᱤᱱᱟᱹᱜ ᱜᱮ ᱵᱚᱞᱮ ᱤᱧ ᱫᱚᱧ ᱢᱮᱱᱟ, ᱡᱟᱦᱟᱸ ᱞᱮᱠᱟᱛᱮ ᱡᱮᱢᱚᱱ ᱩᱱᱤ ᱥᱚᱦᱚᱨ ᱥᱮᱴᱮᱨᱚᱜ ᱡᱮᱢᱚᱱ ᱚᱲᱟᱜ ᱛᱮ᱾ ᱚᱲᱟᱜ ᱛᱮ ᱡᱮᱢᱚᱱ ᱥᱚᱦᱚᱨ ᱥᱮᱴᱮᱨᱚᱜ᱾ ᱛᱚᱵᱮ ᱱᱤᱭᱟᱹ ᱜᱮ ᱱᱩᱭ ᱴᱷᱮᱡ ᱠᱷᱚᱡ ᱱᱮᱦᱚᱨ, ᱵᱚᱞᱮ ᱱᱩᱭ ᱨᱮᱱ ᱯᱚᱨᱤᱵᱟᱨ, ᱱᱩᱭ ᱨᱮᱱ ᱚᱲᱟᱜ ᱦᱚᱲ ᱡᱮᱢᱚᱱᱮ ᱧᱟᱢ ᱠᱚ, ᱱᱤᱭᱟᱹ ᱜᱮ ᱟᱯᱮ ᱫᱤᱥᱚᱢ ᱦᱚᱲ ᱴᱷᱮᱡ ᱟᱥ ᱮ ᱫᱚᱦᱚ ᱠᱮᱫᱟ᱾ ᱟᱨ ᱱᱤᱭᱟᱹ ᱠᱚ ᱢᱮᱱ ᱠᱟᱛᱮ ᱱᱤᱭᱟᱹ ᱢᱩᱪᱟᱹᱫ ᱨᱮ ᱱᱤᱭᱟᱹ ᱜᱤᱧ ᱢᱮᱱᱟ, ᱡᱟᱹᱥᱛᱤ ᱥᱮ ᱡᱟᱹᱥᱛᱤ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱡᱮᱢᱚᱱ ᱱᱚᱣᱟ ᱵᱷᱤᱰᱤᱭᱳ ᱩᱱᱤ ᱡᱟᱦᱟᱸ ᱠᱚᱱᱟ ᱨᱮᱜᱮ ᱢᱮᱱᱟᱭ, ᱩᱱᱤ ᱦᱟᱹᱵᱤᱡ ᱱᱚᱣᱟ ᱵᱷᱤᱰᱤᱭᱳ ᱥᱮᱴᱮᱨᱚᱜ, ᱟᱨ ᱡᱮᱢᱚᱱ ᱱᱩᱭ ᱟᱭᱟᱜ ᱯᱚᱨᱤᱵᱟᱨ ᱨᱮ ᱩᱱᱤ ᱟᱡᱨᱮᱱ ᱚᱲᱟᱜ ᱦᱚᱲᱮ ᱥᱚᱦᱚᱨ ᱥᱮᱴᱮᱨᱚᱜ ᱢᱟ᱾ ᱢᱟ ᱱᱤᱭᱟᱹ ᱠᱚ ᱢᱮᱱ ᱠᱟᱛᱮ ᱱᱤᱭᱟᱹ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱟᱨ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾